ᱟᱫᱚ ᱢᱮᱱᱟᱜᱼᱟ ᱚᱱᱠᱟᱱᱟᱜ? ᱢᱮᱱᱫᱟ ᱟᱵᱮᱱ ᱵᱟᱱᱟ ᱦᱚᱲ ᱛᱤᱸᱜᱩ ᱠᱟᱛᱮ ᱢᱮᱛᱟ ᱵᱮᱱ ᱠᱟᱱᱟ, ᱡᱩᱫᱤ ᱟᱵᱮᱱ ᱡᱩᱫᱤ ᱡᱟᱦᱟᱱᱟᱜ ᱵᱩᱡᱩᱫᱚᱜ ᱨᱮᱭᱟᱜ ᱵᱮᱱ ᱠᱟᱛᱷᱟ ᱵᱮᱱ ᱵᱟᱰᱟᱭ ᱠᱷᱟᱱ, ᱟᱫᱚ ᱢᱮᱱᱟᱜᱼᱟ ᱵᱩᱡᱩᱫᱚᱜ ᱨᱮᱭᱟᱜ ᱠᱟᱛᱷᱟ? ᱵᱩᱡᱩᱫ ᱵᱮᱱ ᱧᱮᱞ ᱠᱟᱜ ᱜᱮᱭᱟ? ᱵᱩᱡᱩᱫ ᱵᱟᱠᱚ ᱧᱮᱞ ᱠᱮᱫᱟ, ᱱᱮᱛᱟᱨ ᱨᱮᱱ ᱦᱚᱲ ᱵᱩᱡᱩᱫ ᱵᱟᱠᱚ ᱧᱮᱞ ᱠᱮᱫᱟ, ᱜᱤᱫᱽᱨᱟᱹ ᱠᱚ ᱧᱮᱞ ᱠᱮᱫᱟ ᱥᱮ ᱵᱟᱝ? ᱱᱤᱛ ᱫᱚ ᱢᱤᱫᱴᱮᱡ ᱡᱟᱭᱜᱟ ᱨᱤᱧ ᱵᱟᱯᱞᱟᱭᱮᱫ ᱠᱚᱣᱟ, ᱟᱫᱚ ᱚᱱᱠᱟ ᱜᱤᱧ ᱨᱚᱲ ᱦᱚᱪᱚᱭᱮᱫ ᱠᱤᱱᱟᱹ, ᱟᱫᱚᱭ ᱢᱮᱛᱟᱭ ᱠᱟᱱᱟ, "ᱢᱟ ᱨᱚᱲ ᱢᱮ, ᱦᱮᱸ ᱚᱱᱠᱟᱭ ᱜᱤᱭᱟᱹᱧ", ᱟᱫᱚᱭ ᱢᱮᱱᱫᱟ, "ᱚᱱᱠᱟ ᱜᱮ᱾" ᱟᱫᱚ ᱢᱮᱱᱫᱟᱭ, "ᱯᱟᱥᱴᱚᱨ ᱫᱚ ᱵᱟᱭ ᱵᱟᱲᱟᱭᱟ ᱦᱚᱲ ᱫᱚ᱾" ᱟᱫᱚ ᱵᱩᱡᱩᱫ ᱵᱟᱵᱮᱱ ᱧᱮᱞ ᱠᱟᱫᱟ ᱥᱮ ᱵᱟᱝ? ᱱᱮᱛᱟᱨ ᱫᱚ ᱴᱨᱟᱠᱴᱟᱨ ᱵᱚᱱ ᱥᱤᱭᱮᱫ ᱛᱮ ᱵᱟᱵᱚᱱ ᱧᱮᱞᱮᱫ ᱠᱟᱱᱟ ᱥᱮ ᱵᱟᱝ? ᱚᱱᱟᱛᱮ ᱵᱟᱠᱚ ᱧᱮᱞ ᱠᱟᱫᱟ ᱜᱤᱫᱽᱨᱟᱹ ᱠᱚ᱾ ᱟᱨ ᱫᱩᱪᱩᱫ ᱫᱚ ᱰᱟᱝᱨᱟᱣᱟᱜ ᱦᱚᱴᱚᱜ, ᱦᱮᱸ, ᱥᱟᱢᱱᱮ ᱥᱮᱫ ᱨᱮ ᱛᱟᱦᱮᱱᱟ, ᱦᱚᱴᱚᱜ ᱛᱟᱭᱚᱢ ᱨᱮ ᱛᱟᱦᱮᱱᱟ, ᱫᱮᱭᱟ ᱨᱮ᱾ ᱟᱨ ᱚᱱᱟ ᱫᱚ ᱪᱮᱫ ᱮ ᱠᱟᱹᱢᱤᱭᱟ? ᱩᱱᱠᱩ ᱠᱚ ᱥᱤ ᱠᱚ ᱛᱚ, ᱥᱤᱭᱟᱠᱚ, ᱟᱫᱚ ᱱᱟᱦᱮᱞ ᱠᱚ ᱚᱛᱟ ᱞᱮᱠᱷᱟᱱ ᱚᱱᱟ ᱫᱩᱪᱩᱫ ᱨᱮ ᱰᱷᱟᱠᱮᱫᱚᱜᱼᱟ ᱟᱨᱟᱲ, ᱦᱮᱸ᱾ ᱟᱨ ᱫᱩᱪᱩᱫ ᱵᱟᱝ ᱛᱟᱦᱮᱱ ᱠᱷᱟᱱ ᱚᱱᱟ ᱟᱨᱟᱲ ᱫᱚ ᱛᱟᱵ ᱮᱱ ᱤᱫᱤᱭᱟ ᱥᱮ, ᱵᱟᱢ ᱥᱤ ᱫᱟᱲᱮᱭᱟᱜᱼᱟ᱾ ᱟᱨ ᱱᱚᱝᱠᱟᱱ ᱰᱷᱟᱠᱮᱫᱟᱜ ᱠᱟᱱᱟ ᱫᱩᱪᱩᱫ ᱫᱚ᱾ ᱟᱨᱟᱲ ᱰᱷᱟᱠᱮᱫᱟ ᱡᱮᱢᱚᱱ, ᱟᱨ ᱱᱟᱦᱮᱞ ᱵᱚᱞᱚᱜ ᱟᱨ ᱥᱤ᱾ ᱟᱫᱚ ᱱᱚᱣᱟ ᱫᱩᱪᱩᱫ ᱱᱚᱰᱮ ᱢᱮᱱᱟᱜ ᱠᱟᱱᱟ, ᱱᱚᱣᱟ ᱫᱚ ᱵᱟᱯᱞᱟ ᱦᱚᱸ ᱰᱷᱟᱠᱮᱫᱚᱜᱼᱟ, ᱚᱱᱠᱟ ᱵᱮᱱ ᱵᱟᱲᱟᱭᱟ ᱡᱟᱦᱟᱱᱟᱜ ᱟᱵᱮᱱ ᱛᱟᱞᱟᱨᱮ? ᱵᱟᱹᱱᱩᱜᱼᱟ᱾ ᱚᱱᱠᱟᱱ ᱠᱤᱪᱷᱩ ᱵᱟᱹᱱᱩᱜᱼᱟ, ᱦᱮᱸ᱾ ᱟᱹᱰᱤ ᱢᱚᱡᱽ᱾ ᱟᱫᱚ ᱱᱩᱠᱤᱱ ᱛᱟᱞᱟᱨᱮ ᱚᱱᱠᱟᱱ ᱰᱷᱟᱠᱮᱫᱟᱜ ᱵᱟᱹᱱᱩᱜᱼᱟ, ᱫᱩᱪᱩᱫ ᱵᱟᱹᱱᱩᱜᱼᱟ, ᱟᱫᱚ ᱚᱱᱟᱛᱮ ᱟᱹᱰᱤ ᱨᱟᱹᱥᱠᱟᱹ ᱨᱮᱭᱟᱜ ᱠᱟᱛᱷᱟ᱾ ᱥᱚᱢᱟᱡᱽ ᱠᱷᱚᱱ ᱦᱚᱸ ᱵᱟᱹᱱᱩᱜᱼᱟ, ᱟᱨ ᱱᱩᱠᱤᱱ ᱛᱟᱞᱟ ᱠᱷᱚᱱ ᱦᱚᱸ ᱵᱟᱹᱱᱩᱜᱼᱟ ᱱᱚᱣᱟ ᱰᱷᱟᱠᱮᱫ ᱟᱨ ᱫᱩᱪᱩᱫ ᱫᱚ᱾ ᱟᱫᱚ ᱚᱱᱟᱛᱮ ᱟᱹᱰᱤ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ᱾ ᱫᱮᱞᱟ ᱟᱫᱚ ᱱᱤᱛᱚᱜ ᱵᱟᱯᱞᱟ ᱠᱟᱹᱢᱤ ᱵᱚ ᱞᱟᱦᱟ ᱤᱫᱤᱭᱟ᱾ ᱟᱢ ᱤᱧ ᱠᱩᱞᱤᱭᱮᱫ ᱢᱮ ᱠᱟᱱᱟ, ᱱᱩᱭ ᱠᱩᱲᱤ ᱚᱠᱚᱭᱴᱟᱜ? ᱟᱹᱰᱤ ᱟᱹᱰᱤ ᱦᱟᱱᱛᱮ ᱠᱷᱚᱱ ᱨᱟᱹᱜᱤ ᱢᱮᱱᱟᱜ ᱥᱮ᱾ ᱱᱩᱭ ᱠᱩᱲᱤ ᱵᱟᱯᱞᱟᱭ ᱢᱮᱱ ᱡᱚᱝ ᱠᱟᱱᱟ ᱟᱨ ᱤᱥᱚᱨᱮ ᱥᱩᱨ ᱟᱠᱟᱫ ᱞᱮᱠᱟ ᱵᱟᱯᱞᱟ ᱠᱟᱛᱮ ᱱᱩᱭ ᱛᱩᱞᱩᱡ ᱮᱢ ᱛᱟᱦᱮᱱᱟ, ᱱᱩᱭᱮᱢ ᱫᱩᱞᱟᱹᱲᱤᱭᱟ, ᱡᱤᱣᱤᱢ ᱨᱟᱲᱮᱡ ᱛᱟᱭᱟ, ᱢᱟᱱᱚᱛᱮᱭᱟᱢ, ᱵᱩᱜᱤ ᱨᱮᱦᱚᱸ ᱟᱨ ᱨᱩᱣᱟᱹᱜ ᱨᱮᱦᱚᱸᱭᱮᱢ ᱜᱚᱨᱟᱥᱮᱭᱟ᱾ ᱟᱹᱣᱨᱤ ᱵᱮᱱ ᱜᱚᱡ ᱦᱟᱹᱴᱤᱡᱚᱜ ᱦᱟᱹᱵᱤᱡ ᱮᱴᱟᱜ ᱠᱚ ᱵᱟᱝ ᱠᱟᱛᱮ ᱱᱩᱭ ᱮᱥᱠᱟᱨ ᱛᱩᱞᱩᱡ ᱜᱮᱢ ᱛᱟᱦᱮᱱᱟ? ᱦᱮᱸ᱾ ᱱᱩᱠᱩ ᱦᱚᱲ ᱠᱚ ᱡᱟᱨᱣᱟ ᱟᱠᱟᱱ, ᱮᱠᱮᱱ ᱧᱮᱞ ᱢᱚᱛᱚ ᱫᱚ ᱵᱟᱝ, ᱟᱸᱡᱚᱢ ᱦᱚᱸ᱾ ᱟᱸᱡᱚᱢ ᱦᱚᱸᱞᱮ ᱟᱸᱡᱚᱢ ᱧᱟᱢ ᱡᱮᱢᱚᱱ᱾ ᱠᱚ ᱥᱟᱠᱥᱤᱜᱼᱟ᱾ ᱜᱚᱦᱟ ᱫᱚ ᱩᱱᱠᱩ ᱠᱚ ᱦᱩᱭᱩᱜᱼᱟ, ᱚᱠᱚᱭ ᱠᱚ ᱧᱮᱞ ᱠᱟᱫᱟ ᱟᱨ ᱠᱚ ᱟᱸᱡᱚᱢ ᱠᱟᱫᱟ, ᱦᱮᱸ᱾ ᱴᱷᱤᱠ᱾ ᱵᱤᱴᱤ, ᱱᱤᱛᱚᱜ ᱟᱢ ᱨᱚᱲᱟ, ᱦᱮᱸ᱾ ᱥᱩᱥᱟᱱᱟ ᱦᱟᱸᱥᱫᱟ᱾ ᱱᱩᱭ ᱠᱚᱲᱟ? ᱱᱩᱭ ᱠᱚᱲᱟ ᱴᱷᱮᱱ ᱡᱟᱶᱟᱭᱚᱜ ᱮᱢ ᱢᱮᱱ ᱡᱚᱝ ᱠᱟᱱᱟ ᱟᱨ ᱤᱥᱚᱨᱮ ᱥᱩᱨ ᱟᱠᱟᱫ ᱞᱮᱠᱟ ᱵᱟᱯᱞᱟ ᱠᱟᱛᱮ ᱱᱩᱭ ᱛᱩᱞᱩᱡ ᱮᱢ ᱛᱟᱦᱮᱱᱟ, ᱱᱩᱭᱟᱜ ᱠᱟᱛᱷᱟᱢ ᱥᱮᱱᱟᱜ ᱛᱟᱭᱟ ᱟᱨᱮᱢ ᱠᱟᱹᱢᱤ ᱛᱟᱭᱟ, ᱱᱩᱭᱮᱢ ᱫᱩᱞᱟᱹᱲᱤᱭᱟ, ᱢᱟᱱᱚᱛᱮᱭᱟᱢ, ᱵᱩᱜᱤ ᱨᱮᱦᱚᱸ ᱟᱨ ᱨᱩᱣᱟᱹᱜ ᱨᱮᱦᱚᱸᱭᱮᱢ ᱜᱚᱨᱟᱥᱮᱭᱟ, ᱟᱨ ᱟᱹᱣᱨᱤ ᱵᱮᱱ ᱜᱚᱡ ᱦᱟᱯᱟᱴᱤᱧᱚᱜ ᱦᱟᱹᱵᱤᱡ ᱮᱴᱟᱜ ᱠᱚ ᱵᱟᱝ ᱠᱟᱛᱮ ᱱᱩᱭ ᱮᱥᱠᱟᱨ ᱛᱩᱞᱩᱡ ᱜᱮᱢ ᱛᱟᱦᱮᱱᱟ? ᱦᱮᱸ, ᱛᱟᱦᱮᱱᱟ᱾ ᱩᱯᱟᱹᱥ ᱠᱟᱜ ᱢᱮ ᱥᱮ? ᱛᱟᱯᱮ ᱩᱯᱟᱹᱥ ᱪᱮᱫ ᱠᱟᱱᱟ? ᱵᱟᱝ, ᱦᱮᱸ, ᱛᱟᱦᱮᱱᱟ᱾ ᱨᱚᱲ ᱦᱩᱭᱩᱜᱼᱟ, ᱠᱟᱡᱟᱠ᱾ ᱦᱮᱸ᱾ ᱵᱟᱞᱮ ᱟᱸᱡᱚᱢ ᱴᱷᱤᱠ ᱫᱟ ᱥᱮ ᱟᱫᱚ᱾ ᱠᱚᱢ ᱥᱮ ᱠᱚᱢ ᱵᱩᱰᱤ ᱠᱚ ᱢᱮᱱᱟᱭᱟ ᱱᱚᱰᱮ᱾ ᱵᱩᱰᱤ ᱠᱚ ᱢᱮᱱᱟᱭᱟ, ᱟᱸᱡᱚᱢ᱾ ᱴᱷᱤᱠ ᱜᱮᱭᱟ, ᱟᱫᱚ ᱟᱹᱰᱤ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ᱾ ᱟᱨ ᱵᱟᱹᱵᱩ ᱢᱩᱱᱥᱤ ᱢᱩᱨᱢᱩ, ᱢᱟᱨᱠᱩᱥ ᱦᱮᱢᱵᱨᱚᱢ ᱟᱨ ᱵᱤᱴᱤ ᱥᱩᱥᱟᱱᱟ ᱦᱟᱸᱥᱫᱟ ᱥᱮᱫ ᱠᱷᱚᱱ ᱟᱹᱰᱤ ᱨᱟᱹᱥᱠᱟᱹ ᱛᱮᱠᱤᱱ ᱟᱸᱜᱚᱪ ᱠᱮᱫᱟ᱾ ᱦᱮᱸ, ᱟᱨ ᱚᱱᱟᱛᱮ ᱱᱚᱣᱟ ᱵᱟᱯᱞᱟ ᱠᱟᱹᱢᱤ ᱵᱚ ᱞᱟᱦᱟ ᱤᱫᱤᱭᱟ᱾ ᱟᱫᱚ ᱫᱮᱞᱟ ᱱᱚᱣᱟ ᱚᱠᱛᱮ ᱨᱮ ᱠᱩᱲᱤ ᱥᱮᱫ ᱠᱷᱚᱱ ᱵᱟᱵᱟ ᱥᱮ ᱜᱚᱜᱚ ᱥᱮ ᱜᱟᱨᱡᱮᱱ ᱡᱟᱦᱟᱸᱭᱴᱟᱜ ᱜᱮ ᱦᱤᱡᱩᱜᱼᱟ, ᱡᱮᱢᱚᱱ ᱱᱩᱭ ᱠᱚᱲᱟ ᱜᱚᱝ ᱟᱭ ᱠᱤ ᱡᱤᱢᱟᱹᱣᱟᱭ᱾ ᱠᱩᱲᱤ ᱥᱮᱫ᱾ ᱠᱩᱲᱤ ᱥᱮᱫ ᱠᱷᱚᱱ᱾ ᱦᱮᱸ, ᱜᱚᱜᱚ ᱵᱟᱵᱟ ᱢᱮᱱᱟᱜ ᱠᱤᱱᱟ? ᱦᱮᱸ, ᱢᱮᱱᱟᱜ ᱠᱚᱣᱟ᱾ ᱟᱹᱰᱤ ᱵᱮᱥ᱾ ᱚᱱᱟᱛᱮ᱾ ᱟᱹᱰᱤ ᱢᱟᱨᱟᱝ ᱠᱟᱹᱢᱤ ᱦᱩᱭᱱᱟ᱾ ᱵᱟᱵᱟ ᱫᱚ ᱵᱤᱴᱤᱭᱟᱜ ᱛᱤ ᱡᱟᱶᱟᱭᱮ ᱡᱤᱢᱟᱹ ᱟᱫᱮᱭᱟ᱾ ᱟᱫᱚ ᱫᱮᱞᱟ, ᱱᱤᱛᱚᱜ ᱟᱵᱮᱱ ᱱᱚᱣᱟ ᱜᱚᱜ ᱦᱩᱭᱩᱜ ᱛᱟᱵᱮᱱᱟ, ᱴᱷᱤᱠ ᱜᱮᱭᱟ? ᱪᱮᱫ ᱵᱮᱱ ᱜᱚᱜᱟ, ᱮᱢᱟ ᱵᱮᱱ ᱠᱟᱱᱟ, ᱴᱷᱤᱠ ᱜᱮᱭᱟ? ᱦᱟᱢᱟᱞ ᱵᱮᱱᱟ ᱪᱮᱫ ᱛᱮ, ᱜᱚᱜ ᱠᱷᱟᱡ ᱵᱮᱱ, ᱦᱟᱢᱟᱞᱟ ᱪᱮᱫ ᱛᱮ? ᱦᱮᱸ, ᱚᱱᱟ, ᱦᱮᱸ᱾ ᱤᱧ ᱢᱩᱱᱥᱤ ᱢᱟᱨᱠᱩᱥ ᱦᱮᱢᱵᱨᱚᱢ, ᱟᱢ ᱥᱩᱥᱟᱱᱟ ᱦᱟᱸᱥᱫᱟ᱾ ᱦᱮᱸ᱾ ᱡᱳᱨ ᱧᱚᱜ, ᱡᱳᱨ ᱧᱚᱜ᱾ ᱟᱨ ᱛᱷᱚᱲᱟ ᱨᱟᱸᱜᱟᱣ ᱧᱚᱜ᱾ ᱟᱨ ᱢᱤᱫ ᱫᱚᱢ, ᱦᱮᱸ᱾ ᱤᱧ ᱢᱩᱱᱥᱤ ᱢᱟᱨᱠᱩᱥ ᱦᱮᱢᱵᱨᱚᱢ᱾ ᱤᱧ ᱢᱩᱱᱥᱤ ᱢᱟᱨᱠᱩᱥ ᱦᱮᱢᱵᱨᱚᱢ᱾ ᱟᱢ ᱥᱩᱥᱟᱱᱟ ᱦᱟᱸᱥᱫᱟ᱾ ᱟᱢ ᱥᱩᱥᱟᱱᱟ ᱦᱟᱸᱥᱫᱟ᱾ ᱤᱧ ᱵᱟᱯᱞᱟᱭᱮᱫ ᱢᱮᱭᱟ᱾ ᱵᱟᱯᱞᱟᱭᱮᱫ ᱢᱮᱭᱟ᱾ ᱤᱥᱚᱨᱮ ᱥᱩᱨᱩ ᱟᱠᱟᱫ ᱞᱮᱠᱟ᱾ ᱤᱥᱚᱨᱮ ᱥᱩᱨᱩ ᱟᱠᱟᱫ ᱞᱮᱠᱟ᱾ ᱥᱩᱨᱩ ᱟᱠᱟᱫ ᱞᱮᱠᱟ᱾ ᱛᱮᱦᱮᱧ ᱠᱷᱚᱱᱟᱜ ᱛᱮᱦᱮᱧ ᱠᱷᱚᱱᱟᱜ ᱟᱹᱣᱨᱤ ᱞᱟᱝ ᱟᱹᱣᱨᱤ ᱞᱟᱝ ᱜᱚᱡ ᱦᱟᱹᱴᱤᱧᱚᱜ ᱦᱟᱹᱵᱤᱡ ᱜᱚᱡ ᱦᱟᱹᱴᱤᱧᱚᱜ ᱦᱟᱹᱵᱤᱡ ᱟᱢ ᱛᱩᱞᱩᱡ ᱟᱢ ᱛᱩᱞᱩᱡ ᱢᱤᱞ ᱡᱩᱞᱤᱧ ᱛᱟᱦᱮᱱᱟ᱾ ᱢᱤᱞ ᱡᱩᱞᱤᱧ ᱛᱟᱦᱮᱱᱟ᱾ ᱟᱨ ᱵᱩᱜᱤ ᱨᱮᱦᱚᱸ ᱵᱩᱜᱤ ᱨᱮᱦᱚᱸ ᱟᱨ ᱵᱟᱹᱲᱤᱡ ᱨᱮᱦᱚᱸ ᱟᱨ ᱵᱟᱹᱲᱤᱡ ᱨᱮᱦᱚᱸ ᱟᱨ ᱠᱤᱥᱟᱹᱬ ᱨᱮᱦᱚᱸ ᱟᱨ ᱠᱤᱥᱟᱹᱬ ᱨᱮᱦᱚᱸ ᱨᱮᱸᱜᱮᱡ ᱨᱮᱦᱚᱸ ᱨᱮᱸᱜᱮᱡ ᱨᱮᱦᱚᱸ ᱨᱩᱣᱟᱹᱜ ᱨᱮᱦᱚᱸ ᱨᱩᱣᱟᱹᱜ ᱨᱮᱦᱚᱸ ᱟᱢᱤᱧ ᱫᱩᱞᱟᱹᱲ ᱢᱮᱭᱟ᱾ ᱟᱢᱤᱧ ᱫᱩᱞᱟᱹᱲ ᱢᱮᱭᱟ᱾ ᱟᱨᱤᱧ ᱜᱚᱲᱚ ᱥᱟᱦᱟᱣ ᱢᱮᱭᱟ᱾ ᱟᱨᱤᱧ ᱜᱚᱲᱚ ᱥᱟᱦᱟᱣ ᱢᱮᱭᱟ᱾ ᱟᱨ ᱱᱚᱣᱟ ᱫᱚ ᱱᱚᱣᱟ ᱫᱚ ᱠᱟᱹᱴᱤ ᱜᱤᱧ ᱠᱟᱹᱴᱤ ᱜᱤᱧ ᱜᱚᱜ ᱟᱢ ᱠᱟᱱᱟ᱾ ᱜᱚᱜ ᱟᱢ ᱠᱟᱱᱟ᱾ ᱟᱢ ᱨᱩᱣᱟᱹ ᱡᱚᱠᱷᱟᱡ ᱢᱮᱛᱟᱢ ᱠᱷᱟᱡ ᱫᱩ ᱪᱟᱞᱟᱜ ᱢᱮ ᱚᱲᱟᱜ᱾ ᱫᱤᱥᱟᱹᱭ ᱢᱮ, ᱯᱟᱥᱣᱟᱨᱰ ᱪᱮᱫ, ᱯᱟᱥᱣᱟᱨᱰ ᱪᱮᱫ? ᱦᱮᱸ᱾ ᱟᱭᱢᱟᱧ ᱧᱮᱞ ᱠᱟᱜ ᱠᱚᱣᱟ, ᱵᱟᱹᱦᱩ ᱠᱩᱲᱤ ᱨᱩᱣᱟᱹᱜ ᱠᱷᱟᱡ, "ᱵᱟᱹᱵᱩ, ᱤᱫᱤ ᱠᱟᱭ ᱢᱮᱥᱮ ᱭᱟ᱾" ᱦᱮᱸ, ᱦᱩᱭ ᱫᱟᱲᱮᱭᱟᱜᱼᱟ ᱚᱱᱟ᱾ ᱦᱮᱸ᱾ ᱟᱫᱚ ᱴᱷᱤᱠᱟ ᱚᱱᱟ? ᱵᱟᱝ ᱴᱷᱤᱠᱟ᱾ ᱚᱱᱟ ᱫᱚ ᱵᱟᱝ ᱴᱷᱤᱠᱟ᱾ ᱥᱮ ᱵᱟᱝ? ᱵᱟᱝ ᱴᱷᱤᱠᱟ᱾ ᱛᱤᱭᱮᱢ ᱜᱚᱜ ᱠᱟᱱᱟ ᱟᱨ ᱚᱱᱟ ᱵᱟᱢ ᱯᱩᱨᱟᱹᱣᱟ, ᱚᱱᱟ ᱜᱚᱜ ᱦᱩᱭᱩᱜᱼᱟ᱾ ᱦᱮᱸ, ᱚᱱᱟ ᱫᱚ ᱵᱟᱝ ᱫᱚᱦᱚᱭ ᱦᱩᱭᱩᱜᱼᱟ᱾ ᱜᱚᱜ ᱫᱚ ᱵᱟᱝ ᱜᱤᱰᱤ ᱠᱟᱜ ᱦᱩᱭᱩᱜᱼᱟ, ᱚᱱᱟ ᱫᱚ ᱯᱩᱨᱟᱹᱣ ᱦᱩᱭᱩᱜᱼᱟ᱾ ᱴᱷᱤᱠ ᱜᱮᱭᱟ, ᱱᱤᱛᱚᱜ ᱟᱢ ᱨᱚᱲ ᱛᱟᱵᱚᱱ ᱢᱮ, ᱦᱮᱸ᱾ ᱤᱧ ᱥᱩᱥᱟᱱᱟ ᱦᱟᱸᱥᱫᱟ᱾ ᱤᱧ ᱥᱩᱥᱟᱱᱟ ᱦᱟᱸᱥᱫᱟ᱾ ᱱᱚᱛᱮ ᱠᱚᱭᱚᱜ ᱠᱟᱜ ᱢᱮ᱾ ᱟᱢ ᱢᱩᱱᱥᱤ ᱢᱟᱨᱠᱩᱥ ᱦᱮᱢᱵᱨᱚᱢ ᱟᱢ ᱢᱩᱱᱥᱤ ᱢᱟᱨᱠᱩᱥ ᱦᱮᱢᱵᱨᱚᱢ ᱴᱷᱮᱱ ᱤᱧ ᱡᱟᱶᱟᱭᱚᱜ ᱠᱟᱱᱟ᱾ ᱴᱷᱮᱱ ᱤᱧ ᱡᱟᱶᱟᱭᱚᱜ ᱠᱟᱱᱟ᱾ ᱟᱨ ᱤᱥᱚᱨᱮ ᱥᱩᱨᱩ ᱟᱠᱟᱫ ᱞᱮᱠᱟ ᱟᱨ ᱤᱥᱚᱨᱮ ᱥᱩᱨᱩ ᱟᱠᱟᱫ ᱞᱮᱠᱟ ᱛᱮᱦᱮᱧ ᱠᱷᱚᱱᱟᱜ ᱛᱮᱦᱮᱧ ᱠᱷᱚᱱᱟᱜ ᱟᱹᱣᱨᱤ ᱞᱟᱝ ᱟᱹᱣᱨᱤ ᱞᱟᱝ ᱜᱚᱡ ᱦᱟᱹᱴᱤᱧᱚᱜ ᱦᱟᱹᱵᱤᱡ ᱜᱚᱡ ᱦᱟᱹᱴᱤᱧᱚᱜ ᱦᱟᱹᱵᱤᱡ ᱟᱢ ᱛᱩᱞᱩᱡ ᱟᱢ ᱢᱤᱞ ᱡᱩᱞᱤᱧ ᱛᱟᱦᱮᱱᱟ᱾ ᱟᱨ ᱵᱩᱜᱤ ᱨᱮᱦᱚᱸ, ᱵᱟᱹᱲᱤᱡ ᱨᱮᱦᱚᱸ, ᱠᱤᱥᱟᱹᱬ ᱨᱮᱦᱚᱸ, ᱨᱮᱸᱜᱮᱡ ᱨᱮᱦᱚᱸ, ᱨᱩᱣᱟᱹᱜ ᱨᱮᱦᱚᱸ, ᱟᱢᱤᱧ ᱫᱩᱞᱟᱹᱲ ᱢᱮᱭᱟ ᱟᱨᱤᱧ ᱜᱚᱲᱚ ᱥᱟᱦᱟ ᱢᱮᱭᱟ ᱟᱨ ᱟᱢᱟᱜ ᱠᱟᱛᱷᱟᱧ ᱥᱮᱬᱟᱜ ᱛᱟᱢᱟ᱾ ᱱᱚᱣᱟ ᱫᱚ ᱠᱷᱟᱹᱴᱤ ᱜᱤᱧ ᱜᱚᱜ ᱟᱢ ᱠᱟᱱᱟ᱾ ᱴᱮᱱᱥᱚᱱ ᱯᱷᱨᱤ, ᱥᱮ ᱵᱟᱝ? ᱪᱟᱦᱮᱢ ᱨᱳᱡᱽᱜᱟᱨ, ᱪᱟᱦᱮ ᱵᱟᱢ ᱨᱳᱡᱽᱜᱟᱨ, ᱵᱟᱭ ᱧᱤᱨ ᱵᱟᱹᱜᱤ᱾ ᱴᱷᱤᱠ, ᱟᱹᱰᱤ ᱢᱚᱡᱽ᱾ ᱟᱨ ᱫᱮᱞᱟ ᱟᱫᱚ ᱱᱚᱣᱟ ᱚᱠᱛᱮ ᱨᱮ ᱱᱩᱠᱤᱱᱟᱜ ᱟᱹᱰᱤ ᱠᱩᱥᱤᱛᱮ ᱮᱠᱨᱟᱨᱱᱟᱢᱟ ᱵᱚ ᱟᱸᱡᱚᱢ ᱠᱮᱫᱟ᱾ ᱟᱫᱚ ᱱᱚᱣᱟ ᱚᱠᱛᱮ ᱨᱮ ᱡᱩᱫᱤ ᱵᱟᱯᱞᱟ ᱢᱩᱱᱰᱟᱹᱣ ᱨᱮᱭᱟᱜ ᱵᱮᱵᱚᱥᱛᱷᱟ ᱢᱮᱱᱟᱜ ᱠᱷᱟᱱ ᱵᱚ ᱟᱹᱜᱩᱭᱟ᱾ ᱦᱮᱸ, ᱢᱟ ᱟᱲᱟᱜ ᱢᱮ᱾ ᱢᱤᱫ ᱜᱷᱟᱹᱲᱤᱡ᱾ ᱴᱷᱤᱠ ᱜᱮᱭᱟ, ᱫᱮᱞᱟ ᱵᱚ ᱠᱚᱭᱟ᱾ ᱥᱟᱱᱟᱢ ᱫᱟᱲᱮᱱ ᱤᱥᱚᱨ ᱵᱟᱵᱟ, ᱟᱹᱰᱤ ᱜᱩᱱ ᱢᱟᱱᱟᱣ ᱡᱚᱦᱟᱨ ᱥᱟᱨᱦᱟᱣ ᱞᱮ ᱮᱢᱟᱢ ᱠᱟᱱᱟ᱾ ᱮᱱᱛᱮ ᱯᱨᱚᱵᱷᱩ, ᱟᱢ ᱫᱚ ᱟᱞᱮᱭᱟᱜ ᱢᱚᱱ ᱨᱮᱱ ᱢᱟᱹᱞᱤᱠ ᱠᱟᱱ ᱜᱮᱭᱟᱢ᱾ ᱟᱨ ᱛᱤᱦᱤᱧ ᱟᱢ ᱨᱮᱱ ᱠᱤᱱ ᱜᱤᱫᱽᱨᱟᱹ ᱠᱤᱱᱟᱜ ᱢᱚᱱᱮ ᱢᱤᱫ ᱠᱟᱜ ᱛᱟᱹᱠᱤᱱᱟ, ᱱᱚᱣᱟ ᱫᱚ ᱯᱨᱚᱵᱷᱩ ᱟᱢᱟᱜ ᱠᱟᱹᱢᱤ ᱠᱟᱱᱟ᱾ ᱚᱱᱟ ᱫᱚ ᱟᱹᱰᱤ ᱜᱩᱱ ᱢᱟᱱᱟᱣ ᱡᱚᱦᱟᱨ ᱥᱟᱨᱦᱟᱣ ᱞᱮ ᱮᱢᱟᱢ ᱠᱟᱱᱟ᱾ ᱟᱞᱮ ᱛᱟᱞᱟᱨᱮ ᱟᱢ ᱥᱟᱢᱟᱝ ᱨᱮ ᱯᱨᱚᱵᱷᱩ ᱟᱹᱠᱤᱱᱟᱜ ᱠᱩᱥᱤ ᱨᱟᱹᱡᱤ ᱛᱮ ᱯᱨᱚᱵᱷᱩ ᱠᱤᱱ ᱢᱤᱫ ᱴᱷᱮᱡᱚᱜ ᱠᱟᱱ, ᱱᱚᱣᱟ ᱫᱚ ᱥᱟᱹᱨᱤ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱟᱨ ᱚᱱᱟᱛᱮ ᱯᱨᱚᱵᱷᱩ ᱠᱚᱭᱮᱜ ᱠᱟᱱᱟᱞᱮ, ᱚᱱᱟ ᱩᱱᱠᱤᱱᱟᱜ ᱥᱚᱱᱚᱛ ᱵᱟᱯᱞᱟ ᱵᱷᱚᱨ ᱛᱟᱹᱠᱤᱱ ᱢᱮ᱾ ᱟᱨ ᱱᱚᱣᱟ ᱢᱩᱫᱟᱹᱢ ᱦᱚᱸ ᱵᱷᱚᱨᱟᱜ ᱯᱨᱚᱵᱷᱩ, ᱡᱮᱢᱚᱱ ᱱᱩᱠᱤᱱ ᱱᱚᱣᱟ ᱨᱮ ᱡᱟᱣᱜᱮ ᱪᱤᱠᱷᱱᱟᱹ ᱛᱟᱦᱮᱱ ᱛᱮ ᱟᱢ ᱠᱤᱱ ᱧᱩᱢ ᱟᱨ ᱠᱤᱱ ᱥᱟᱨᱦᱟᱣ ᱫᱟᱲᱮᱭᱟᱜ᱾ ᱭᱤᱥᱩ ᱢᱟᱹᱥᱤ ᱧᱩᱛᱩᱢ ᱛᱮ᱾ ᱟᱢᱮᱱ᱾ ᱦᱟᱯᱮ, ᱦᱟᱯᱮ, ᱦᱟᱯᱮ᱾ ᱨᱚᱲ ᱦᱩᱭᱩᱜᱼᱟ᱾ ᱱᱤᱭᱟᱹ ᱢᱩᱫᱟᱹᱢ ᱛᱮᱧ ᱱᱤᱭᱟᱹ ᱢᱩᱫᱟᱹᱢ ᱛᱮᱧ ᱵᱟᱯᱞᱟᱭᱮᱫ ᱢᱮᱭᱟ᱾ ᱵᱟᱯᱞᱟᱭᱮᱫ ᱢᱮᱭᱟ᱾ ᱱᱚᱛᱮ ᱠᱚᱭᱚᱜ ᱢᱮ᱾ ᱤᱧᱟᱹᱜ ᱦᱚᱲᱢᱚ ᱞᱮᱠᱟᱧ ᱤᱧᱟᱹᱜ ᱦᱚᱲᱢᱚ ᱞᱮᱠᱟᱧ ᱫᱩᱞᱟᱹᱲ ᱢᱮᱭᱟ᱾ ᱫᱩᱞᱟᱹᱲ ᱢᱮᱭᱟ᱾ ᱟᱨ ᱤᱧᱟᱹᱜ ᱡᱚᱛᱚᱣᱟᱜ ᱤᱧ ᱮᱢᱟᱢ ᱠᱟᱱᱟ᱾ ᱟᱨ ᱤᱧᱟᱹᱜ ᱡᱚᱛᱚᱣᱟᱜ ᱤᱧ ᱮᱢᱟᱢ ᱠᱟᱱᱟ᱾ ᱵᱟᱵᱟ, ᱵᱟᱵᱟ, ᱦᱚᱯᱚᱱ, ᱦᱚᱯᱚᱱ, ᱟᱨ ᱥᱚᱱᱚᱛ ᱟᱛᱢᱟ ᱧᱩᱛᱩᱢ ᱛᱮ᱾ ᱥᱚᱱᱚᱛ ᱟᱛᱢᱟ ᱧᱩᱛᱩᱢ ᱛᱮ᱾ ᱟᱢᱤᱱ᱾ ᱟᱢᱤᱱ᱾ ᱱᱤᱭᱟᱹ ᱢᱩᱫᱟᱹᱢ ᱛᱮᱧ ᱱᱤᱭᱟᱹ ᱢᱩᱫᱟᱹᱢ ᱛᱮᱧ ᱵᱟᱯᱞᱟᱭᱮᱫ ᱢᱮᱭᱟ᱾ ᱵᱟᱯᱞᱟᱭᱮᱫ ᱢᱮᱭᱟ᱾ ᱤᱧᱟᱹᱜ ᱦᱚᱲᱢᱚ ᱞᱮᱠᱟᱧ ᱤᱧᱟᱹᱜ ᱦᱚᱲᱢᱚ ᱞᱮᱠᱟᱧ ᱫᱩᱞᱟᱹᱲ ᱢᱮᱭᱟ᱾ ᱫᱩᱞᱟᱹᱲ ᱢᱮᱭᱟ᱾ ᱟᱨ ᱤᱧᱟᱹᱜ ᱡᱚᱛᱚᱣᱟᱜ ᱤᱧ ᱮᱢᱟᱢ ᱠᱟᱱᱟ᱾ ᱟᱨ ᱤᱧᱟᱹᱜ ᱡᱚᱛᱚᱣᱟᱜ ᱤᱧ ᱮᱢᱟᱢ ᱠᱟᱱᱟ᱾ ᱵᱟᱵᱟ, ᱵᱟᱵᱟ, ᱦᱚᱯᱚᱱ, ᱦᱚᱯᱚᱱ, ᱟᱨ ᱥᱚᱱᱚᱛ ᱟᱛᱢᱟ ᱧᱩᱛᱩᱢ ᱛᱮ᱾ ᱥᱚᱱᱚᱛ ᱟᱛᱢᱟ ᱧᱩᱛᱩᱢ ᱛᱮ᱾ ᱟᱢᱤᱱ᱾ ᱟᱢᱤᱱ᱾ ᱫᱮᱞᱟ ᱵᱚ ᱠᱚᱭᱟ᱾ ᱮ ᱡᱟᱭᱡᱩᱜᱽ ᱨᱮᱱ ᱤᱥᱥᱚᱨ, ᱥᱟᱱᱟᱢ ᱢᱟᱱᱣᱟ ᱠᱚᱨᱮᱱ ᱥᱤᱥᱤᱨᱡᱟᱹᱣᱤᱡ ᱟᱨ ᱟᱹᱥᱩᱞᱤᱡ, ᱟᱛᱢᱟ ᱥᱚᱭ ᱨᱮᱱ ᱮᱢᱚᱜᱤᱡ ᱟᱨ ᱡᱟᱭᱡᱩᱜᱽ ᱡᱤᱣᱮᱫ ᱦᱚᱪᱚᱭᱤᱡ, ᱱᱩᱠᱤᱱ ᱟᱢᱨᱮᱱ ᱜᱩᱛᱤ ᱠᱟᱹᱲᱢᱤ ᱚᱠᱚᱭ ᱟᱢ ᱧᱩᱛᱩᱢ ᱛᱮᱞᱮ ᱵᱷᱚᱨ ᱟᱹᱠᱤᱱ ᱠᱟᱱᱟ, ᱟᱢ ᱵᱟᱲᱮ ᱵᱷᱚᱨ ᱠᱩᱞ ᱟᱹᱠᱤᱱ ᱢᱮ᱾ ᱟᱨ ᱪᱮᱫ ᱞᱮᱠᱟ ᱤᱥᱦᱟᱠ ᱟᱨ ᱨᱮᱵᱮᱠᱟ ᱫᱩᱯᱩᱞᱟᱹᱲ ᱛᱮᱠᱤᱱ ᱛᱟᱦᱮᱸ ᱠᱟᱱ, ᱚᱱᱠᱟ ᱜᱮ ᱱᱩᱠᱤᱱ ᱦᱚᱸ ᱟᱹᱠᱤᱱ ᱠᱤᱱ ᱜᱚᱜ ᱟᱠᱟᱣᱟᱱᱟ ᱯᱩᱨᱟᱹᱣ ᱠᱟᱛᱮ ᱫᱩᱯᱩᱞᱟᱹᱲ ᱟᱨ ᱥᱩᱞᱩᱠ ᱛᱮ ᱴᱩᱰᱟᱹᱝ ᱵᱷᱳᱨ ᱠᱤᱱ ᱛᱟᱦᱮᱱ ᱢᱟ᱾ ᱱᱚᱜᱼᱚᱭ ᱢᱩᱫᱟᱹᱢᱮ ᱮᱢᱟᱫᱮ ᱟᱨᱮ ᱦᱟᱛᱟᱣ ᱠᱮᱫ ᱫᱚ ᱱᱚᱣᱟ ᱨᱮᱭᱟᱜ ᱪᱤᱱᱦᱟᱹ ᱟᱨ ᱵᱚᱱᱫᱷᱚᱠ ᱠᱟᱱᱟ᱾ ᱟᱨ ᱟᱢᱟᱜ ᱟᱹᱱ ᱞᱮᱠᱟ ᱠᱤᱱ ᱡᱚᱡᱟᱣ ᱟᱞᱮᱱ ᱯᱨᱚᱵᱷᱩ ᱡᱤᱥᱩ ᱢᱟᱹᱥᱤ ᱤᱭᱟᱹᱛᱮ᱾ ᱟᱢᱮᱱ᱾